ᱛᱮᱦᱮᱧ ᱱᱩᱠᱩ ᱴᱷᱮᱡ ᱵᱤᱪᱟᱹᱨ ᱟᱞᱮ ᱞᱮ ᱥᱮᱴᱮᱨᱮᱜᱼᱟ ᱡᱮ ᱟᱯᱮ ᱱᱚᱣᱟ ᱨᱮᱯᱮ ᱜᱚᱲᱚᱜᱼᱟ ᱪᱮ ᱵᱟᱝᱟ, ᱟᱨ ᱞᱟᱜᱮ ᱛᱮ ᱱᱚᱣᱟ ᱟᱯᱮ ᱵᱤᱪᱟᱹᱨ ᱯᱷᱚᱭᱥᱞᱟ ᱠᱟᱛᱮ ᱫᱮᱞᱟ ᱞᱟᱜᱮ ᱛᱮ ᱜᱚᱲᱚᱜ ᱯᱮ᱾ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ᱾ ᱥᱟᱞᱟ ᱵᱟᱪᱷᱟᱣ ᱫᱟᱲᱮᱭᱟᱜ ᱢᱟ᱾ ᱟᱨ ᱵᱮᱥ ᱦᱚᱨ ᱰᱟᱦᱟᱨ ᱨᱮᱞᱮ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱛᱟᱲᱟᱢ ᱢᱟ᱾ ᱥᱟᱹᱨᱤᱭᱟᱜ ᱨᱚᱲ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱥᱟᱦᱚᱥ ᱮᱢᱟ ᱞᱮᱯᱮ᱾ ᱟᱪᱪᱷᱟ ᱜᱚᱢᱠᱮ, ᱢᱟ ᱢᱟᱲᱟᱝ ᱛᱮ ᱟᱵᱮᱱᱟᱜ ᱩᱯᱨᱩᱢ ᱞᱟᱹᱭ ᱵᱮᱱ᱾ ᱦᱳᱭ, ᱢᱟ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱦᱩᱭᱩᱜ ᱠᱟᱱᱟ ᱥᱚᱵᱨᱚᱱ ᱢᱟᱱᱰᱤ ᱟᱨ ᱯᱩᱨᱩᱞᱤᱭᱟᱹ ᱡᱮᱞᱟ ᱣᱟᱨᱠᱤᱝ ᱯᱨᱮᱥᱤᱰᱮᱱᱴ ᱞᱮᱠᱟ ᱤᱧ ᱠᱟᱹᱢᱤ ᱠᱟᱱᱟ᱾ ᱟᱪᱪᱷᱟ, ᱱᱚᱣᱟ ᱡᱮ ᱛᱤᱦᱤᱧ ᱱᱚᱰᱮ ᱟᱹᱰᱤ ᱜᱟᱱ ᱦᱚᱲ ᱯᱮ ᱡᱟᱨᱣᱟ ᱞᱮᱱᱟ, ᱱᱚᱣᱟ ᱨᱮᱱᱟᱜ ᱪᱮᱫ ᱠᱟᱱ ᱛᱟᱯᱮᱭᱟ ᱩᱫᱽᱫᱮᱥᱥᱚ? ᱛᱤᱦᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱯᱩᱨᱩᱞᱤᱭᱟᱹ ᱡᱮᱞᱟ ᱠᱚᱢᱤᱴᱤᱭᱟᱜ ᱜᱟᱞᱢᱟᱨᱟᱣ ᱛᱟᱦᱮᱸ ᱠᱟᱱᱟ᱾ ᱟᱪᱪᱷᱟ, ᱱᱚᱰᱮ ᱪᱮᱫ ᱠᱚ ᱤᱫᱤ ᱠᱟᱛᱮ ᱯᱮ ᱜᱟᱞᱢᱟᱨᱟᱣ ᱠᱮᱫᱟ ᱱᱚᱰᱮ? ᱛᱮᱦᱮᱧ ᱫᱚ ᱟᱹᱫᱤᱵᱟᱹᱥᱤ ᱠᱚᱣᱟᱜ ᱡᱟᱦᱟᱸ ᱟᱱᱟᱴ ᱥᱮ ᱜᱩᱡᱩᱜ ᱠᱟᱱᱟ ᱠᱚ, ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱟᱹᱭᱩᱨ ᱛᱮ ᱵᱟᱧᱪᱟᱣ ᱞᱟᱹᱜᱤᱫ ᱠᱟᱹᱢᱤ ᱟᱹᱲᱟᱹᱭ ᱮᱢ ᱟᱠᱟᱱᱟ ᱫᱟᱭᱤᱛᱛᱚ, ᱚᱱᱟ ᱞᱟᱹᱜᱤᱫ ᱜᱮ ᱯᱩᱨᱩᱞᱤᱭᱟᱹ ᱡᱮᱞᱟ ᱨᱮᱭᱟᱜ ᱡᱟᱛᱮ ᱠᱚᱨᱮ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤ ᱯᱨᱚᱥᱟᱨ ᱞᱟᱜᱮ ᱠᱮ ᱞᱟᱜᱮ ᱯᱨᱚᱛᱤᱴᱤ ᱵᱞᱚᱠ ᱨᱮ ᱠᱟᱹᱢᱤ ᱞᱟᱦᱟᱜ ᱢᱟ, ᱚᱱᱟ ᱞᱟᱹᱜᱤᱫ ᱛᱮ ᱠᱚᱢᱤᱴᱤ ᱵᱟᱹᱲᱛᱤ ᱵᱮᱱᱟᱣ ᱥᱟᱹᱛ ᱮᱱᱟ᱾ ᱟᱪᱪᱷᱟ, ᱱᱚᱣᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ 30 ᱰᱤᱥᱮᱢᱵᱚᱨ 2023 ᱡᱟᱦᱟᱸ ᱨᱮᱞ ᱨᱳᱰ ᱪᱟᱠᱟ ᱡᱟᱢ, ᱱᱚᱣᱟ ᱥᱟᱨᱱᱟ ᱫᱷᱚᱨᱚᱢ ᱠᱳᱰ ᱵᱟᱭ ᱮᱢ ᱠᱷᱟᱱ ᱱᱚᱣᱟ ᱠᱟᱹᱢᱤ ᱯᱮ ᱦᱩᱭ ᱠᱮᱫᱟ, ᱮᱱᱠᱷᱟᱱ ᱱᱚᱣᱟ ᱵᱟᱝ ᱦᱩᱭ ᱞᱮᱱᱟ ᱥᱮ ᱵᱟᱭ ᱮᱢ ᱞᱮᱱᱟ ᱥᱚᱨᱠᱟᱨ, ᱛᱚ ᱱᱚᱣᱟ ᱪᱮᱛᱟᱱ, ᱱᱚᱣᱟ ᱛᱟᱭᱚᱢ ᱥᱴᱮᱯ ᱟᱯᱮ ᱪᱮᱫ ᱞᱮᱠᱟ ᱯᱮ ᱥᱟᱯᱲᱟᱜ ᱠᱟᱱᱟ, ᱱᱚᱣᱟ ᱨᱮᱱᱟᱜ ᱪᱮᱫ ᱠᱟᱱ, ᱪᱮᱫ ᱞᱮᱠᱟ ᱟᱯᱮᱭᱟᱜ ᱠᱟᱹᱢᱤ ᱛᱟᱯᱮ? ᱪᱟᱞᱟᱣᱮᱱ 30 ᱰᱤᱥᱮᱢᱵᱚᱨ ᱡᱟᱦᱟᱸ ᱵᱷᱟᱨᱚᱛ ᱵᱚᱱᱫᱷ ᱦᱩᱭᱱᱟ ᱥᱟᱨᱱᱟ ᱫᱷᱚᱨᱚᱢ ᱤᱫᱤ ᱠᱟᱛᱮ, ᱡᱩᱫᱤ ᱵᱷᱟᱨᱚᱛ ᱥᱚᱨᱠᱟᱨ ᱫᱟᱨᱟᱭ ᱠᱟᱱ 31 ᱢᱟᱨᱪ ᱦᱟᱹᱵᱤᱡ ᱛᱮ ᱥᱟᱨᱱᱟ ᱫᱷᱚᱨᱚᱢ ᱠᱳᱰ ᱵᱟᱭ ᱜᱷᱳᱥᱚᱱᱟᱭᱟ, ᱛᱟᱦᱚᱞᱮ ᱫᱟᱨᱟᱭ ᱠᱟᱱ 7 ᱮᱯᱨᱤᱞ ᱟᱵᱟᱨ ᱵᱷᱟᱨᱚᱛ ᱵᱚᱱᱫᱷ ᱦᱩᱭᱩᱜᱼᱟ᱾ ᱟᱪᱪᱷᱟ, ᱛᱚ ᱱᱚᱰᱮ ᱟᱯᱮ ᱚᱠᱟ ᱚᱠᱟ ᱵᱞᱚᱠ ᱠᱷᱚᱱ ᱯᱮ ᱦᱮᱡ ᱠᱟᱱᱟ ᱥᱮ ᱪᱮᱫ ᱞᱮᱠᱟ ᱱᱚᱰᱮ ᱟᱯᱮᱭᱟᱜ? ᱯᱩᱨᱩᱞᱤᱭᱟᱹ ᱡᱮᱞᱟ ᱨᱮᱭᱟᱜ ᱯᱨᱟᱭ 14ᱴᱤ ᱵᱞᱚᱠ ᱠᱷᱚᱱ ᱞᱮ ᱦᱮᱡ ᱟᱠᱟᱱᱟ᱾ ᱟᱪᱪᱷᱟ, ᱴᱷᱤᱠ ᱜᱮᱭᱟ, ᱟᱹᱰᱤ ᱜᱮ ᱥᱟᱨᱦᱟᱣ ᱜᱮ ᱜᱚᱢᱠᱮ᱾ ᱟᱪᱪᱷᱟ ᱜᱚᱢᱠᱮ, ᱟᱵᱮᱱ ᱥᱮᱫ ᱠᱷᱚᱱᱟᱜ ᱢᱟᱲᱟᱝ ᱛᱮ ᱢᱟ ᱟᱵᱮᱱᱟᱜ ᱩᱯᱨᱩᱢ ᱞᱟᱹᱭ ᱵᱮᱱ᱾ ᱡᱚᱦᱟᱨ, ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱟᱹᱫᱤᱵᱟᱹᱥᱤ ᱥᱮᱸᱜᱮᱞ ᱚᱵᱷᱤᱡᱟᱱ, ᱥᱟᱶᱛᱮ ᱠᱮᱱᱫᱨᱤᱭᱚ ᱥᱚᱵᱷᱟᱯᱚᱛᱤ, ᱥᱮᱸᱜᱮᱞ ᱥᱟᱨᱱᱟ ᱫᱷᱚᱨᱚᱢ ᱢᱟᱰᱣᱟ᱾ ᱟᱪᱪᱷᱟ, ᱛᱚ ᱢᱟ ᱱᱚᱣᱟ ᱤᱫᱤ ᱠᱟᱛᱮ ᱟᱵᱮᱱ ᱥᱮᱫ ᱠᱷᱚᱱᱟᱜ ᱡᱟᱦᱟᱱᱟᱜ ᱞᱟᱹᱭ ᱥᱟᱸᱫᱮᱥ᱾ ᱛᱤᱦᱤᱧ ᱟᱞᱮ ᱱᱚᱜᱼᱚᱭ ᱯᱩᱨᱩᱞᱤᱭᱟᱹ ᱡᱮᱞᱟ ᱠᱟᱨᱡᱚᱠᱚᱨᱤ ᱥᱚᱵᱷᱟᱯᱚᱛᱤ ᱢᱟᱱ ᱥᱚᱵᱨᱚᱱ ᱢᱟᱱᱰᱤᱭᱟᱜ ᱱᱮᱛᱨᱤᱛᱛᱚ ᱛᱮ ᱛᱤᱦᱤᱧ 20ᱴᱤ ᱵᱞᱚᱠ ᱯᱩᱨᱩᱞᱤᱭᱟᱹ ᱡᱮᱞᱟ ᱨᱮ ᱢᱮᱱᱟᱜ ᱟᱠᱟᱫᱼᱟ, ᱟᱨ ᱚᱱᱟ 14ᱴᱤ ᱵᱞᱚᱠ ᱱᱚᱰᱮ ᱯᱨᱮᱡᱮᱱᱴ ᱠᱚ ᱛᱟᱦᱮᱸ ᱠᱟᱱᱟ, ᱟᱨ ᱩᱱᱠᱩ ᱠᱚ ᱟᱛᱮᱫ ᱟᱹᱰᱤ ᱵᱮᱥ ᱜᱟᱞᱢᱟᱨᱟᱣ ᱦᱩᱭᱮᱱᱟ᱾ ᱛᱤᱦᱤᱧ ᱫᱚ ᱟᱞᱮ ᱯᱩᱨᱩᱞᱤᱭᱟᱹ ᱡᱮᱞᱟ ᱨᱮᱭᱟᱜ ᱠᱤᱪᱷᱩ ᱠᱚᱢᱤᱴᱤ ᱵᱤᱥᱛᱟᱨ ᱠᱟᱹᱢᱤ ᱞᱮ ᱦᱩᱭ ᱦᱚᱪᱚ ᱠᱮᱜᱼᱟ᱾ ᱟᱹᱰᱤ ᱚᱠᱚᱡ ᱱᱟᱣᱟ ᱠᱟᱨᱡᱚᱠᱚᱨᱛᱟ ᱠᱚ ᱯᱚᱫᱽ ᱯᱳᱥᱴ ᱠᱚᱞᱮ ᱦᱟᱹᱴᱤᱧᱟᱫ ᱠᱚᱣᱟ, ᱟᱨ ᱩᱱᱠᱩ ᱴᱤᱢ ᱱᱚᱣᱟ ᱠᱚ ᱵᱟᱲᱦᱟᱣᱟ, ᱥᱮᱸᱜᱮᱞ ᱨᱮᱭᱟᱜ ᱴᱤᱢ, ᱡᱟᱛᱮ ᱯᱨᱚᱛᱛᱮᱠᱴᱤ ᱟᱹᱛᱩ ᱟᱹᱛᱩ ᱫᱷᱟᱹᱵᱤᱡ ᱥᱮᱴᱮᱨᱚᱜ ᱢᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱵᱤᱪᱟᱹᱨ᱾ ᱱᱚᱣᱟ ᱞᱟᱹᱜᱤᱫ ᱛᱮᱜᱮ ᱱᱩᱠᱩ ᱯᱚᱫᱽ ᱯᱳᱥᱴ ᱠᱚᱞᱮ ᱦᱟᱹᱴᱤᱧᱟᱫ ᱠᱚᱣᱟ᱾ ᱫᱚᱥᱟᱨ, ᱟᱞᱮ 2024 ᱨᱮᱭᱟᱜ ᱢᱤᱫᱴᱮᱱ ᱯᱨᱚᱡᱮᱠᱴ ᱞᱮᱠᱟᱛᱮ ᱟᱞᱮ ᱴᱟᱨᱜᱮᱴ ᱞᱮ ᱦᱟᱛᱟᱣ ᱠᱟᱜᱼᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱵᱤᱪᱟᱹᱨ, ᱢᱤᱫ ᱟᱹᱛᱩ ᱨᱮ ᱢᱤᱫ ᱥᱮᱸᱜᱮᱞ ᱞᱤᱰᱟᱨ, ᱱᱚᱣᱟ ᱞᱮ ᱯᱨᱚᱛᱤᱥᱴᱷᱤᱛᱚᱭᱟ᱾ ᱟᱨ ᱱᱚᱣᱟ ᱥᱮᱸᱜᱮᱞ ᱥᱚᱢᱟᱡᱽ ᱵᱮᱵᱚᱥᱛᱷᱟ ᱞᱮᱠᱟᱛᱮ ᱥᱟᱢᱟᱡᱤᱠ, ᱫᱷᱟᱨᱢᱤᱠ ᱟᱨ ᱨᱟᱡᱽᱱᱳᱭᱛᱤᱠ ᱱᱚᱣᱟ ᱯᱚᱨᱤᱵᱚᱨᱛᱚᱱ ᱞᱟᱹᱜᱤᱫ ᱛᱮ ᱟᱹᱰᱤ ᱠᱟᱡᱟᱠ ᱥᱟᱺᱦᱤᱡ ᱱᱚᱣᱟ ᱞᱮ ᱟᱹᱛᱩ ᱨᱮᱞᱮ ᱥᱮᱴᱮᱨᱟ᱾ ᱟᱹᱛᱩ ᱨᱮ ᱥᱮᱴᱮᱨ ᱠᱟᱛᱮ ᱯᱨᱚᱛᱛᱮᱠᱴᱤ ᱯᱚᱨᱤᱵᱟᱨ ᱴᱷᱮᱱ ᱱᱚᱣᱟ ᱠᱟᱛᱷᱟ ᱞᱮ ᱵᱤᱪᱟᱹᱨ ᱞᱮ ᱫᱚᱦᱚᱭᱟ ᱡᱮ ᱟᱢ ᱫᱷᱚᱨᱚᱢ ᱨᱮᱭᱟᱜ ᱞᱟᱹᱠᱛᱤ ᱦᱩᱭᱩᱜ ᱠᱟᱱ ᱛᱟᱢᱟ ᱪᱮ ᱵᱟᱝᱟ, ᱞᱟᱹᱠᱛᱤ ᱢᱮᱱᱟᱜᱼᱟ ᱥᱮ ᱵᱟᱝᱟ᱾ ᱱᱚᱣᱟ ᱫᱚᱥᱟᱨ ᱫᱚ ᱦᱩᱭᱩᱜ ᱠᱟᱱᱟ, ᱛᱮᱦᱮᱧ ᱠᱩᱲᱵᱤ ᱠᱚ ᱟᱹᱫᱤᱵᱟᱹᱥᱤᱜ ᱠᱟᱱᱟ, ᱡᱟᱹᱛᱤ ᱡᱩᱲᱩ ᱠᱚ ᱨᱮᱡ ᱮᱫ ᱵᱚᱱᱟ, ᱱᱚᱣᱟ ᱵᱟᱧᱪᱟᱣ ᱫᱚᱨᱠᱟᱨ ᱥᱮ ᱵᱟᱝᱟ? ᱛᱮᱥᱟᱨ, ᱟᱹᱫᱤᱵᱟᱹᱥᱤ ᱠᱚᱣᱟᱜ ᱢᱟᱨᱮ ᱩᱭᱦᱟᱹᱨ, ᱡᱟᱦᱟᱸ ᱫᱚ ᱨᱩᱢᱩᱜ ᱵᱩᱞᱩᱜ, ᱰᱟᱹᱱ ᱰᱟᱸᱰᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱛᱤᱨᱞᱟᱹ ᱵᱤᱨᱳᱫᱷᱤ ᱢᱟᱱᱚᱥᱤᱠᱚᱛᱟ, ᱱᱚᱣᱟ ᱥᱩᱫᱷᱟᱹᱨ ᱠᱟᱛᱮᱫ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱞᱟᱹᱜᱤᱫ ᱮᱢ ᱠᱟᱹᱢᱤᱭᱟ ᱪᱮ ᱵᱟᱝᱟ? ᱱᱚᱣᱟ ᱯᱮᱭᱟ ᱯᱚᱭᱮᱱᱴ ᱠᱟᱛᱮᱫ ᱟᱹᱛᱩ ᱨᱮᱜᱮ ᱛᱮᱦᱮᱧ ᱥᱚᱢᱟᱡᱽ ᱢᱮᱱᱟᱜ ᱟᱠᱟᱫ ᱛᱟᱵᱚᱱᱟ, ᱚᱱᱟ ᱨᱮᱱ ᱢᱟᱭᱟᱝ ᱫᱟᱭᱤᱛᱛᱚ ᱨᱮ ᱢᱮᱱᱟᱜ ᱠᱚᱣᱟ ᱢᱟᱹᱡᱷᱤ ᱵᱟᱵᱟ ᱠᱚ, ᱟᱹᱛᱩ ᱨᱮᱜᱮ ᱛᱮᱦᱮᱧ ᱥᱤᱠᱠᱷᱤᱛᱚ ᱵᱮᱠᱛᱤ ᱢᱮᱱᱟᱜ ᱠᱚᱣᱟ, ᱪᱟᱹᱠᱨᱤᱡᱤᱵᱤ ᱦᱚᱲ ᱢᱮᱱᱟᱜ ᱠᱚᱣᱟ, ᱟᱹᱛᱩ ᱨᱮᱜᱮ ᱡᱚᱱᱚᱯᱨᱚᱛᱤᱱᱤᱫᱷᱤ ᱯᱚᱠᱠᱷᱚ ᱟᱨ ᱵᱤᱯᱚᱠᱠᱷᱚ ᱦᱚᱸ ᱦᱮᱱᱟᱜ ᱠᱚᱣᱟ, ᱡᱚᱛᱚ ᱨᱟᱡᱽᱱᱳᱭᱛᱤᱠ ᱫᱚᱞ ᱨᱮᱱ ᱞᱤᱰᱟᱨ ᱠᱚ, ᱟᱹᱛᱩ ᱨᱮᱜᱮ ᱛᱮᱦᱮᱧ ᱚᱞ ᱯᱟᱲᱦᱟᱣ ᱢᱟᱹᱭ ᱵᱟᱹᱵᱩ ᱛᱟᱠᱚ ᱦᱚᱸ ᱢᱮᱱᱟᱜ ᱠᱚᱣᱟ᱾ ᱞᱮᱠᱤᱱ ᱢᱤᱫᱴᱮᱱ ᱟᱹᱛᱩ ᱨᱮ ᱡᱩᱫᱤ ᱱᱚᱣᱟ ᱥᱚᱢᱟᱡᱽ ᱵᱤᱪᱟᱹᱨ ᱵᱟᱭ ᱦᱩᱭᱩᱜᱼᱟ, ᱟᱹᱫᱤᱵᱟᱹᱥᱤ ᱠᱚᱣᱟᱜ ᱱᱚᱣᱟ ᱵᱟᱧᱪᱟᱜ ᱞᱟᱹᱜᱤᱫ ᱛᱮ ᱱᱚᱜᱼᱚᱭ ᱡᱮ ᱠᱩᱲᱵᱤ ᱟᱹᱫᱤᱵᱟᱹᱥᱤ ᱨᱮᱭᱟᱜ ᱠᱟᱛᱷᱟ, ᱫᱷᱚᱨᱚᱢ ᱨᱮᱭᱟᱜ ᱠᱟᱛᱷᱟ, ᱚᱞ ᱯᱟᱲᱦᱟᱣ ᱨᱮᱭᱟᱜ ᱠᱟᱛᱷᱟ, ᱱᱚᱣᱟ ᱡᱩᱫᱤ ᱵᱟᱭ ᱵᱤᱪᱟᱹᱨᱚᱜᱼᱟ, ᱚᱠᱚᱭᱮ ᱵᱤᱪᱟᱹᱨᱟ? ᱛᱮᱦᱮᱧ ᱱᱩᱠᱩ ᱴᱷᱮᱡ ᱵᱤᱪᱟᱹᱨ ᱟᱞᱮ ᱞᱮ ᱥᱮᱴᱮᱨᱮᱜᱼᱟ ᱡᱮ ᱟᱯᱮ ᱱᱚᱣᱟ ᱨᱮᱯᱮ ᱜᱚᱲᱚᱜᱼᱟ ᱪᱮ ᱵᱟᱝᱟ᱾ ᱟᱨ ᱞᱟᱜᱮ ᱛᱮ ᱱᱚᱣᱟ ᱟᱯᱮ ᱵᱤᱪᱟᱹᱨ ᱯᱷᱚᱭᱥᱞᱟ ᱠᱟᱛᱮ ᱫᱮᱞᱟ ᱞᱟᱜᱮ ᱛᱮ ᱜᱚᱲᱚᱜ ᱯᱮ᱾ ᱠᱟᱨᱚᱱ ᱵᱷᱟᱨᱚᱛ ᱫᱤᱥᱚᱢ ᱨᱮᱫᱚ ᱢᱤᱫᱴᱮᱡ ᱜᱮ ᱥᱚᱝᱜᱚᱴᱷᱚᱱ, ᱡᱟᱦᱟᱸ ᱫᱚ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱᱮ ᱠᱟᱹᱢᱤ ᱠᱟᱱᱟ᱾ ᱥᱟᱛᱴᱤ ᱨᱟᱡᱽ ᱨᱮ 400ᱴᱤ ᱵᱞᱚᱠ ᱨᱮᱭ ᱠᱟᱹᱢᱤ ᱠᱟᱱᱟ᱾ ᱟᱨ ᱱᱚᱣᱟ ᱢᱤᱫ ᱫᱤᱱ ᱱᱚᱣᱟ ᱯᱚᱨᱤᱵᱚᱨᱛᱚᱱ ᱨᱮᱭᱟᱜ ᱟᱹᱰᱤ ᱠᱩᱨᱩᱢᱩᱴᱩᱭ ᱫᱷᱩᱨᱟᱹᱣ ᱟᱠᱟᱱᱟ᱾ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱜᱮᱭ ᱵᱚᱫᱚᱞ ᱫᱟᱲᱮᱭᱟᱜᱼᱟ᱾ ᱠᱟᱨᱚᱱ ᱮᱴᱟᱜ ᱥᱚᱝᱜᱚᱴᱷᱚᱱ ᱴᱷᱮᱡ ᱫᱚ ᱱᱮᱛᱟ ᱴᱷᱤᱠ ᱵᱟᱹᱱᱩᱜ ᱠᱚᱣᱟ, ᱱᱤᱛᱤ ᱵᱟᱹᱱᱩᱜ ᱟᱱ, ᱨᱚᱱᱱᱤᱛᱤ ᱵᱟᱹᱱᱩᱜ ᱟᱱ, ᱟᱨ ᱚᱱᱟ ᱞᱮᱠᱟᱛᱮ ᱠᱟᱹᱢᱤ ᱦᱚᱸ ᱵᱟᱝ ᱧᱮᱞᱚᱜᱚᱜ ᱠᱟᱱ ᱛᱟᱠᱚᱣᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱡᱟᱦᱟᱸ ᱦᱟᱞᱮ ᱢᱩᱪᱟᱹᱫ ᱨᱮ ᱡᱟᱦᱟᱸ ᱢᱮᱱ ᱜᱟᱱᱚᱜᱼᱟ, 30 ᱰᱤᱥᱮᱢᱵᱚᱨ 2023 ᱨᱮ ᱡᱟᱦᱟᱸ ᱵᱷᱟᱨᱚᱛ ᱵᱮᱯᱤ ᱨᱮᱞ ᱨᱳᱰ ᱪᱟᱠᱠᱟ ᱡᱟᱢ ᱦᱩᱭᱮᱱᱟ, ᱟᱨ ᱱᱚᱣᱟ ᱨᱮᱞ ᱨᱳᱰ ᱪᱟᱠᱠᱟ ᱡᱟᱢ ᱛᱮ ᱯᱩᱨᱟᱹ ᱵᱷᱟᱨᱚᱛ ᱨᱮᱱ ᱠᱮᱱᱫᱨᱤᱭᱚ ᱢᱚᱱᱛᱨᱤ, ᱡᱟᱦᱟᱸᱭ ᱫᱚ ᱟᱹᱫᱤᱵᱟᱹᱥᱤ ᱢᱚᱱᱛᱨᱤ ᱚᱨᱡᱩᱱ ᱢᱩᱱᱰᱟᱭ ᱞᱟᱹᱭ ᱩᱛᱟᱹᱨ ᱠᱮᱜᱼᱟ ᱡᱮ ᱵᱟᱝᱢᱟ ᱟᱹᱫᱤᱵᱟᱹᱥᱤ ᱠᱚᱣᱟᱜ ᱱᱚᱣᱟ ᱫᱷᱚᱨᱚᱢ ᱨᱮᱭᱟᱜ ᱵᱤᱥᱚᱭ ᱤᱫᱤ ᱠᱟᱛᱮ ᱪᱟᱨᱪᱟ ᱦᱩᱭᱩᱜ ᱫᱚᱨᱠᱟᱨ ᱠᱟᱱᱟ᱾ ᱮᱢᱯᱤ ᱠᱚᱦᱚᱸ ᱠᱚ ᱞᱟᱹᱭ ᱠᱮᱜᱼᱟ ᱱᱚᱣᱟ ᱪᱟᱨᱪᱟ ᱦᱩᱭᱩᱜ ᱫᱚᱨᱠᱟᱨ ᱠᱟᱱᱟ᱾ ᱟᱨ ᱞᱟᱹᱴᱩ ᱢᱤᱫᱴᱮᱡ ᱥᱚᱝᱜᱚᱴᱷᱚᱱ, ᱵᱷᱟᱨᱚᱛ ᱥᱚᱨᱠᱟᱨᱟᱜ ᱥᱚᱝᱜᱚᱴᱷᱚᱱ, ᱩᱱᱤ ᱞᱟᱹᱭ ᱠᱮᱜᱼᱟ ᱡᱮ ᱱᱩᱠᱩ ᱥᱟᱨᱱᱟ ᱫᱷᱚᱨᱚᱢ ᱮᱢᱟ ᱠᱚ ᱫᱚᱨᱠᱟᱨ ᱠᱟᱱᱟ᱾ ᱢᱟᱱᱮ ᱟᱱᱫᱳᱞᱚᱱ ᱫᱚ ᱟᱹᱰᱤ ᱠᱮᱴᱮᱡ ᱦᱩᱭ ᱠᱟᱱᱟ, ᱥᱚᱨᱠᱟᱨ ᱴᱷᱮᱡ ᱛᱟᱲᱟᱥ ᱟᱠᱟᱱᱟ᱾ ᱱᱤᱛᱚᱜ ᱠᱤᱱᱛᱩ ᱟᱨᱚ ᱚᱱᱟ ᱠᱷᱚᱱᱟᱜ ᱡᱳᱨᱫᱟᱨ ᱟᱱᱫᱳᱞᱚᱱ ᱦᱩᱭᱩᱜ ᱨᱮᱭᱟᱜ ᱢᱤᱫᱴᱮᱡ ᱴᱟᱨᱜᱮᱴ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱮᱢ ᱦᱩᱭ ᱠᱟᱱᱟ ᱡᱮ ᱵᱷᱟᱨᱚᱛ ᱥᱚᱨᱠᱟᱨ ᱡᱩᱫᱤ 31 ᱢᱟᱨᱪ 2024 ᱵᱷᱤᱛᱤᱨ ᱛᱮ ᱪᱮᱫ ᱦᱚᱸ ᱡᱩᱫᱤ ᱯᱷᱚᱭᱥᱞᱟ ᱵᱟᱭ ᱦᱟᱛᱟᱣᱟ, ᱛᱟᱦᱚᱞᱮ ᱠᱷᱟᱱ 7 ᱮᱯᱨᱤᱞ ᱟᱵᱟᱨ ᱥᱚᱨᱠᱟᱨᱟᱜ ᱵᱤᱨᱩᱫᱷ ᱨᱮ ᱨᱮᱞ ᱨᱳᱰ ᱪᱟᱠᱠᱟ ᱡᱟᱢ ᱦᱩᱭᱩᱜᱼᱟ, ᱱᱚᱣᱟ ᱦᱩᱸᱥᱤᱭᱟᱹᱨ ᱞᱮ ᱮᱢᱟᱭ ᱠᱟᱱᱟ᱾ ᱟᱨ ᱱᱚᱣᱟ ᱨᱮᱭᱟᱜ ᱥᱟᱹᱛ ᱥᱟᱯᱲᱟᱣ ᱞᱮᱠᱟᱛᱮ ᱟᱞᱮ ᱱᱤᱛ ᱯᱨᱚᱥᱛᱟᱵ ᱞᱮ ᱮᱢ ᱟᱠᱟᱫᱼᱟ ᱡᱮ 19 ᱢᱟᱨᱪ ᱯᱩᱨᱟᱹ ᱡᱮᱞᱟ ᱨᱮ ᱡᱚᱛᱚ ᱵᱞᱚᱠ ᱠᱷᱚᱱᱟᱜ 1000 ᱠᱟᱛᱮ ᱴᱟᱨᱜᱮᱴ ᱞᱮ ᱫᱚᱦᱚ ᱟᱠᱟᱫᱼᱟ᱾ 20,000 ᱦᱚᱲ ᱞᱮ ᱡᱟᱣᱨᱟ ᱠᱚᱣᱟ ᱟᱨ ᱢᱤᱫᱴᱮᱱ ᱚᱸᱰᱮ ᱡᱚᱱᱚᱥᱚᱠᱛᱤ ᱞᱮ ᱫᱮᱠᱷᱟᱣᱟ, ᱡᱟᱦᱟᱸ ᱫᱚ ᱵᱷᱟᱨᱚᱛ ᱥᱚᱨᱠᱟᱨ ᱵᱟᱫᱽᱫᱷᱚᱜ ᱢᱟᱭ ᱱᱚᱣᱟ ᱤᱞᱮᱠᱥᱚᱱ ᱞᱟᱦᱟ ᱨᱮᱜᱮ ᱥᱟᱨᱱᱟ ᱫᱷᱚᱨᱚᱢ ᱠᱳᱰ ᱮᱢᱚᱜ ᱞᱟᱹᱜᱤᱫ ᱛᱮ᱾ ᱟᱫᱚ ᱱᱚᱣᱟ ᱞᱟᱹᱜᱤᱫ ᱛᱮᱜᱮ ᱟᱞᱮᱭᱟᱜ ᱥᱟᱯᱲᱟᱣ ᱠᱟᱹᱢᱤ ᱯᱩᱨᱟᱹ ᱱᱚᱣᱟ ᱞᱮ ᱢᱤᱴᱤᱝ ᱞᱮ ᱦᱩᱭ ᱦᱚᱪᱚ ᱠᱮᱜᱼᱟ ᱡᱮ ᱚᱱᱟ ᱨᱮ ᱥᱚᱯᱷᱚᱞ ᱞᱟᱹᱜᱤᱫ ᱛᱮ᱾ ᱟᱪᱪᱷᱟ ᱜᱚᱢᱠᱮ, ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱹᱰᱤᱜᱟᱱ ᱨᱟᱡᱽ ᱨᱮ ᱠᱟᱹᱢᱤ ᱠᱟᱱᱟ, ᱮᱱᱠᱷᱟᱱ ᱱᱮᱥ ᱫᱚ ᱞᱳᱠᱥᱚᱵᱷᱟ ᱨᱮᱱᱟᱜ ᱵᱷᱳᱴ ᱠᱟᱱᱟ, ᱟᱫᱚ ᱱᱚᱣᱟ ᱞᱮᱠᱟᱛᱮ ᱥᱮᱸᱜᱮᱞ ᱚᱵᱷᱤᱡᱟᱱ ᱞᱟᱲᱦᱟᱭ ᱠᱟᱱᱟ ᱥᱮ ᱵᱟᱭ ᱞᱟᱲᱦᱟᱭ ᱠᱟᱱᱟ ᱱᱚᱣᱟ? ᱵᱷᱳᱴ ᱫᱚ ᱱᱤᱛᱚᱜ ᱫᱚ ᱦᱟᱸᱜ ᱩᱱᱟᱹᱜ ᱵᱟᱭ ᱪᱤᱱᱛᱟᱹᱭᱟ᱾ ᱵᱷᱳᱴ ᱠᱷᱚᱱᱟᱜ ᱫᱚ ᱢᱟᱨᱟᱝ ᱦᱩᱭᱩᱜ ᱠᱟᱱ ᱛᱟᱭᱟ ᱩᱱᱤᱭᱟᱜ ᱡᱟᱹᱛᱤ, ᱫᱷᱚᱨᱚᱢ, ᱦᱟᱥᱟ, ᱵᱷᱟᱥᱟ ᱱᱚᱣᱟ ᱵᱟᱧᱪᱟᱣ᱾ ᱵᱷᱳᱴ ᱨᱮᱫᱚ ᱨᱮᱭᱟᱜ ᱞᱳᱵᱷ ᱞᱟᱞᱚᱪ ᱠᱟᱨᱚᱱ ᱛᱮ ᱟᱹᱰᱤ ᱚᱠᱚᱡ ᱯᱟᱨᱴᱤ ᱚᱱᱟ ᱨᱮᱠᱚ ᱛᱤᱸᱜᱩᱱ ᱠᱟᱱᱟ, ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱫᱚ ᱚᱱᱟ ᱞᱟᱞᱚᱪ ᱵᱟᱹᱱᱩᱜ ᱟᱠᱟᱫ ᱛᱟᱭᱟ᱾ ᱱᱩᱭ ᱫᱚ ᱱᱚᱣᱟ ᱠᱟᱱ ᱛᱟᱭᱟ ᱠᱟᱹᱢᱤ, ᱟᱹᱫᱤᱵᱟᱹᱥᱤ ᱠᱚᱣᱟᱜ ᱚᱥᱛᱤᱛᱛᱚ ᱪᱮᱫ ᱞᱮᱠᱟᱨᱮ ᱵᱟᱧᱪᱟᱜᱼᱟ, ᱢᱳᱣᱞᱤᱠ ᱚᱫᱷᱤᱠᱟᱨ ᱚᱠᱟ ᱞᱮᱠᱟᱨᱮ ᱵᱟᱧᱪᱟᱜᱼᱟ, ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱢᱢᱟᱱ ᱱᱚᱣᱟ ᱪᱮᱫ ᱞᱮᱠᱟᱨᱮ ᱵᱟᱧᱪᱟᱜᱼᱟ, ᱱᱚᱣᱟ ᱠᱟᱹᱢᱤ ᱨᱮ ᱱᱤᱛᱚᱜ ᱢᱮᱱᱟᱜ ᱟᱠᱟᱫ ᱛᱟᱭᱟ᱾ ᱱᱚᱣᱟ ᱡᱟᱦᱟᱸᱭ ᱨᱟᱡᱽᱱᱳᱭᱛᱤᱠ ᱫᱚᱞ ᱜᱮ ᱱᱚᱣᱟᱭ ᱥᱟᱢᱟᱝ ᱛᱟᱭᱟ, ᱱᱚᱣᱟ ᱚᱫᱷᱤᱠᱟᱨᱮ ᱮᱢᱚᱜᱼᱟ, ᱩᱱᱤ ᱨᱟᱡᱽᱱᱳᱭᱛᱤᱠ ᱫᱚᱞ ᱜᱮ ᱩᱱᱤᱭ ᱜᱚᱲᱚᱣᱟᱭᱟ᱾ ᱱᱚᱣᱟ ᱜᱮ ᱱᱤᱛᱟᱜ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱴᱟᱨᱜᱮᱴ ᱛᱟᱭ ᱡᱮ ᱟᱢ ᱵᱷᱳᱴ ᱤᱧᱟᱹᱜ ᱡᱩᱫᱤᱢ ᱦᱟᱛᱟᱣᱟ, ᱤᱧᱟᱹᱜ ᱚᱫᱷᱤᱠᱟᱨ ᱤᱢᱟᱹᱧ ᱢᱮ᱾ ᱚᱱᱟᱛᱮ ᱟᱞᱮ ᱞᱮ ᱞᱟᱹᱭ ᱠᱟᱜᱼᱟ, ᱥᱟᱨᱱᱟ ᱫᱷᱚᱨᱚᱢ ᱠᱳᱰ ᱫᱚ, ᱟᱹᱫᱤᱵᱟᱹᱥᱤ ᱠᱟ ᱵᱷᱳᱴ ᱞᱳ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱡᱚᱦᱟᱨ᱾